ᱯᱩᱭᱞᱩ ᱨᱮ ᱥᱟᱱᱟᱢ ᱠᱚ ᱡᱚᱦᱟᱨ ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱛᱚ ᱜᱟᱭᱤᱥ, ᱟᱯᱮ ᱢᱟ ᱵᱟᱰᱟᱭᱟᱯᱮ ᱤᱭᱩᱴᱩᱵᱽ ᱨᱮ ᱡᱟᱦᱟᱸᱭ ᱜᱮ ᱠᱚᱱᱴᱤᱱᱤᱭᱩ ᱣᱟᱨᱠ ᱠᱟᱫᱟᱭ ᱩᱱᱤᱜᱮ ᱤᱭᱩᱴᱩᱵᱽ ᱨᱮ ᱥᱟᱠᱥᱮᱥ ᱠᱟᱱᱟᱭ, ᱩᱱᱤᱜᱮ ᱤᱭᱩᱴᱩᱵᱽ ᱨᱮ ᱥᱟᱯᱷᱚᱞᱞᱚ ᱧᱟᱢ ᱤᱫᱤᱭᱮᱫᱟᱭ᱾ ᱛᱚ ᱥᱟᱠᱥᱮᱥ ᱧᱟᱢ ᱛᱟᱭᱱᱚᱢ ᱨᱮ ᱟᱢ ᱛᱤᱱᱟᱹᱜ ᱢᱮᱦᱱᱚᱛ ᱮᱜᱼᱟᱢ, ᱚᱱᱮ ᱚᱱᱟ ᱟᱹᱰᱤᱜᱟᱱ ᱜᱮ ᱟᱢᱟᱜ ᱠᱟᱹᱢᱤ ᱪᱮᱛᱟᱱ ᱨᱮ ᱰᱤᱯᱮᱱᱰ ᱟᱭ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱤᱧ ᱥᱟᱱᱛᱟᱞᱤ ᱴᱮᱠᱱᱤᱠᱮᱞ ᱨᱤᱞᱮᱴᱮᱰ ᱵᱷᱤᱰᱤᱭᱳ ᱟᱯᱞᱳᱰ ᱠᱟᱜᱼᱟ ᱱᱚᱣᱟ ᱪᱮᱱᱮᱞ ᱨᱮ, ᱟᱨ ᱟᱯᱮ ᱵᱟᱰᱟᱭ ᱜᱮᱭᱟ ᱯᱮ, ᱟᱨ ᱤᱭᱩᱴᱩᱵᱽ ᱨᱤᱞᱮᱴᱮᱰ ᱵᱟ ᱤᱭᱩᱴᱩᱵᱽ ᱱᱤᱭᱩ ᱟᱯᱰᱮᱴ ᱵᱟᱨᱮᱛᱮ ᱠᱟᱛᱷᱟ ᱠᱚᱧ ᱥᱮᱭᱟᱨ ᱠᱟᱜ ᱛᱟᱦᱮᱸᱫ᱾ ᱵᱟᱴ ᱤᱧ ᱱᱚᱣᱟ ᱪᱮᱱᱮᱞ ᱨᱮ ᱠᱚᱱᱴᱤᱱᱤᱭᱩ ᱵᱟᱝ ᱣᱟᱨᱠ ᱫᱟᱲᱮ ᱟᱠᱟᱫ ᱠᱷᱟᱹᱛᱤᱨ ᱛᱮ ᱱᱤᱛᱚᱜ ᱟᱯᱮ ᱚᱱᱟ ᱤᱧᱟᱹᱜ ᱪᱮᱱᱮᱞ ᱨᱮᱦᱚᱸ ᱫᱤᱥᱟᱹ ᱫᱟᱲᱮᱭᱟᱜ ᱠᱟᱱ ᱜᱮᱭᱟ ᱯᱮ, ᱪᱮᱱᱮᱞ ᱰᱟᱣᱩᱱ ᱟᱠᱟᱱᱟ, ᱵᱷᱤᱭᱩᱥ ᱦᱚᱸ ᱰᱟᱣᱩᱱ ᱟᱠᱟᱱᱟ, ᱡᱷᱚᱛᱚ ᱜᱮ ᱰᱟᱣᱩᱱ ᱟᱠᱟᱱᱟ᱾ ᱚᱱᱟ ᱠᱷᱟᱹᱛᱤᱨ ᱛᱮ ᱟᱯᱮ ᱱᱚᱣᱟᱧ ᱥᱚᱱᱫᱮᱥ ᱤᱧ ᱮᱢᱟ ᱯᱮᱭᱟ ᱥᱮ ᱱᱚᱣᱟ ᱱᱤᱭᱩᱡᱽ ᱤᱧ ᱮᱢᱟ ᱯᱮᱭᱟ᱾ ᱛᱚ ᱜᱟᱭᱤᱥ, ᱡᱟᱦᱟᱸᱭ ᱜᱮ ᱱᱤᱛᱚᱜ ᱤᱭᱩᱴᱩᱵᱽ ᱯᱞᱟᱴᱯᱷᱚᱨᱢ ᱨᱮ ᱪᱮᱱᱮᱞ ᱞᱟᱲᱟ ᱠᱟᱫᱟ ᱯᱮ ᱥᱮ ᱠᱨᱤᱭᱮᱴ ᱠᱟᱫᱟ ᱯᱮ, ᱟᱯᱮ ᱠᱚᱱᱴᱤᱱᱤᱭᱩ ᱡᱟᱦᱟᱸ ᱨᱤᱞᱮᱴᱮᱰ ᱟᱜ ᱜᱮ ᱵᱷᱤᱰᱤᱭᱳ ᱵᱮᱱᱟᱣ ᱫᱟᱯᱮ, ᱟᱯᱮ ᱱᱚᱣᱟ ᱨᱤᱞᱮᱴᱮᱰ ᱟᱜ ᱜᱮ ᱵᱷᱤᱰᱤᱭᱳ ᱵᱮᱱᱟᱣ ᱤᱫᱤ ᱯᱮ᱾ ᱟᱯᱮ ᱤᱧ ᱡᱟᱦᱟᱸ ᱠᱚᱧ ᱜᱟᱹᱞᱛᱤ ᱠᱚᱨᱟᱭᱟ ᱚᱱᱟᱜᱮ ᱤᱧ ᱟᱯᱮ ᱴᱷᱮᱱ ᱤᱧ ᱥᱮᱭᱟᱨ ᱜᱮᱭᱟ᱾ ᱛᱚ ᱜᱟᱭᱤᱥ, ᱤᱧᱟᱹᱜ ᱪᱮᱱᱮᱞ ᱨᱮ ᱜᱟᱹᱞᱛᱤ ᱫᱚ ᱤᱱᱟᱹᱜᱮ ᱡᱮ ᱤᱧ ᱠᱚᱱᱴᱤᱱᱤᱭᱩ ᱣᱟᱨᱠ ᱵᱟᱝ ᱫᱟᱲᱮ ᱠᱟᱫᱟ, ᱟᱨ ᱵᱟᱝ ᱫᱟᱲᱮ ᱟᱠᱟᱫ ᱠᱷᱟᱹᱛᱤᱨ ᱛᱮ ᱱᱤᱛᱚᱜ ᱪᱮᱱᱮᱞ ᱦᱚᱸ ᱧᱮᱞᱮᱫ ᱯᱮ ᱚᱠᱟ ᱯᱚᱡᱤᱥᱚᱱ ᱨᱮ ᱢᱮᱱᱟᱜᱼᱟ᱾ ᱛᱚ ᱟᱯᱮᱧ ᱞᱟᱹᱭ ᱟᱯᱮ ᱠᱟᱱᱟ, ᱟᱯᱮ ᱤᱱᱟᱹ ᱥᱚᱵ ᱜᱟᱹᱞᱛᱤ ᱟᱞᱚᱯᱮ ᱠᱚᱨᱟᱣᱟ᱾ ᱛᱚ ᱪᱮᱱᱮᱞ ᱛᱩᱝᱜᱩ ᱦᱩᱭᱩᱜ ᱛᱟᱯᱮ ᱠᱷᱟᱱᱮ ᱥᱮ ᱚᱱᱟ ᱠᱟᱹᱴᱤᱡ ᱪᱮᱱᱮᱞ ᱡᱩᱫᱤ ᱥᱮᱬᱟ ᱦᱩᱭᱩᱜ ᱛᱟᱯᱮᱭᱟ, ᱛᱟᱦᱚᱞᱮ ᱟᱯᱮ ᱱᱚᱰᱮ ᱠᱚᱱᱴᱤᱱᱤᱭᱩ ᱣᱟᱨᱠ ᱤᱫᱤ ᱦᱩᱭᱩᱜ ᱛᱟᱯᱮᱭᱟ᱾ ᱠᱚᱱᱴᱤᱱᱤᱭᱩ ᱡᱩᱫᱤ ᱟᱢ ᱠᱟᱹᱢᱤᱢ ᱫᱟᱲᱮᱭᱟᱜᱼᱟ ᱱᱚᱣᱟ ᱪᱮᱱᱮᱞ ᱯᱞᱟᱴᱯᱷᱚᱨᱢ ᱨᱮ, ᱛᱟᱦᱚᱞᱮ ᱱᱚᱰᱮ ᱟᱢᱟᱜ ᱢᱤᱫᱴᱮᱱ ᱯᱷᱮᱥ ᱵᱷᱮᱞᱩ ᱠᱨᱤᱭᱮᱴ ᱥᱟᱶᱛᱮ ᱟᱢᱟᱜ ᱯᱚᱨᱤᱵᱟᱨ ᱦᱚᱸ ᱥᱮ ᱟᱢᱟᱜ ᱚᱱᱟ ᱪᱮᱱᱮᱞ ᱠᱚᱢᱤᱭᱩᱱᱤᱴᱤ ᱦᱚᱸ ᱟᱹᱰᱤ ᱜᱟᱱ ᱜᱮ ᱥᱮᱬᱟᱜ ᱛᱟᱢᱟ, ᱟᱨ ᱟᱢ ᱥᱮ ᱵᱷᱟᱜᱮ ᱵᱷᱟᱜᱮ ᱠᱚᱱᱴᱮᱱᱴ ᱜᱮ ᱟᱯᱞᱳᱰ ᱞᱟᱜᱟᱣ ᱟᱢᱟ᱾ ᱟᱨ ᱟᱢ ᱡᱩᱫᱤ ᱤᱭᱩᱴᱩᱵᱽ ᱨᱮ ᱟᱢ ᱱᱚᱣᱟ ᱵᱟᱰᱟᱭ ᱦᱩᱭᱩᱜ ᱛᱟᱢᱟ ᱡᱮ ᱚᱠᱟ ᱨᱤᱞᱮᱴᱮᱰ ᱟᱜ ᱠᱚᱱᱴᱮᱱᱴ ᱟᱲᱟᱜ ᱞᱮᱠᱷᱟᱱᱮ ᱦᱚᱲ ᱠᱚ ᱤᱧᱟᱹᱜ ᱡᱟᱹᱥᱛᱤ ᱠᱩᱥᱤᱭᱟᱜᱼᱟ ᱠᱚ, ᱛᱚ ᱟᱢ ᱱᱚᱣᱟ ᱨᱤᱞᱮᱴᱮᱰ ᱟᱜ ᱜᱮ ᱠᱚᱱᱴᱮᱱᱴ ᱟᱲᱟᱜ ᱨᱮᱱᱟᱜ ᱠᱳᱥᱤᱥ ᱢᱮ᱾ ᱟᱯᱮ ᱵᱟᱰᱟᱭ ᱜᱮᱭᱟ ᱯᱮ ᱤᱭᱩᱴᱩᱵᱽ ᱨᱮ ᱡᱟᱦᱟᱸ ᱛᱤᱱᱟᱹᱜ ᱜᱮ ᱱᱤᱛᱚᱜ ᱠᱨᱤᱭᱮᱴᱟᱨ ᱠᱚ ᱦᱮᱡ ᱟᱠᱟᱱᱟ, ᱚᱱᱟ ᱧᱮᱞᱛᱮ ᱟᱹᱰᱤ ᱵᱮᱥ ᱜᱮᱢ ᱵᱩᱡᱷᱟᱹᱣᱟ᱾ ᱪᱮᱫᱟᱜ? ᱟᱯᱮ ᱧᱮᱞ ᱯᱮ, ᱮᱴᱟᱜ ᱮᱴᱟᱜ ᱞᱮᱝᱜᱩᱭᱮᱡᱽ ᱨᱤᱱ, ᱵᱷᱮᱜᱟᱨ ᱫᱷᱟᱨᱟ ᱞᱮᱝᱜᱩᱭᱮᱡᱽ ᱨᱤᱱ ᱠᱨᱤᱭᱮᱴᱟᱨ ᱠᱚ ᱚᱱᱠᱟ ᱡᱟᱹᱥᱛᱤ ᱤᱭᱩᱴᱩᱵᱽ ᱨᱮ ᱯᱚᱯᱩᱞᱟᱨᱤᱴᱤ ᱧᱟᱢ ᱞᱮᱜᱼᱟ ᱠᱚ᱾ ᱱᱤᱛᱚᱜ ᱟᱵᱚᱣᱟᱜ ᱠᱚᱢᱤᱭᱩᱱᱤᱴᱤ ᱨᱤᱱ ᱦᱚᱸ ᱡᱟᱦᱟᱸᱭ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱵᱷᱤᱰᱤᱭᱳ ᱠᱚ ᱵᱮᱱᱟᱣ ᱵᱟᱲᱟᱭ ᱫᱟᱠᱚ, ᱡᱟᱦᱟᱱᱟᱜ ᱤᱱᱯᱷᱚᱨᱢᱮᱥᱚᱱ ᱜᱮ ᱥᱮᱭᱟᱨ ᱵᱟᱲᱟᱭ ᱫᱟᱠᱚ, ᱱᱤᱛᱚᱜ ᱟᱹᱰᱤ ᱵᱮᱥ ᱜᱮ ᱵᱩᱡᱷᱟᱹᱜᱼᱟ᱾ ᱠᱟᱨᱚᱱ ᱡᱚᱠᱷᱚᱱ ᱡᱷᱚᱛᱚ ᱨᱤᱞᱮᱴᱮᱰ ᱟᱜ ᱞᱮᱝᱜᱩᱭᱮᱡᱽ ᱜᱮ ᱡᱚᱠᱷᱚᱱ ᱰᱮᱵᱷᱞᱚᱯᱚᱜ ᱠᱟᱱᱟ, ᱛᱚ ᱟᱵᱚᱣᱟᱜ ᱥᱳᱥᱟᱭᱴᱤ ᱨᱮᱱᱟᱜ ᱚᱱᱟ ᱡᱟᱦᱟᱸ ᱚᱞᱪᱤᱠᱤ ᱞᱮᱝᱜᱩᱭᱮᱡᱽ, ᱚᱱᱟ ᱛᱮᱦᱚᱸ ᱛᱚ ᱰᱮᱵᱷᱞᱚᱯ ᱜᱮ ᱟᱹᱰᱤ ᱜᱟᱱ ᱜᱮ ᱡᱚᱨᱩᱨᱤ ᱠᱟᱱᱟ᱾ ᱛᱚ ᱡᱷᱚᱛᱚ ᱞᱮᱝᱜᱩᱭᱮᱡᱽ ᱜᱮ ᱰᱮᱵᱷᱞᱚᱯ ᱟᱨ ᱟᱵᱚᱣᱟᱜ ᱞᱮᱝᱜᱩᱭᱮᱡᱽ ᱫᱚ ᱛᱟᱭᱱᱚᱢ ᱨᱮ ᱛᱟᱦᱮᱱᱟ, ᱚᱱᱠᱟ ᱢᱟ ᱵᱟᱝᱟ᱾ ᱡᱷᱚᱛᱚ ᱫᱤᱠ ᱫᱤᱭᱮ ᱜᱮ ᱟᱵᱚ ᱦᱚᱸ ᱰᱮᱵᱷᱞᱚᱯ ᱤᱫᱤ ᱦᱩᱭᱩᱜ ᱛᱟᱵᱚᱱᱟ, ᱟᱵᱚ ᱜᱮ ᱞᱟᱜᱟ ᱦᱩᱭᱩᱜ ᱛᱟᱵᱚᱱᱟ, ᱟᱵᱚ ᱜᱮ ᱪᱷᱩᱴᱟᱹᱣ ᱦᱩᱭᱩᱜ ᱛᱟᱵᱚᱱᱟ᱾ ᱛᱚ ᱜᱟᱭᱤᱥ, ᱚᱱᱟᱜᱮ ᱟᱯᱮᱧ ᱞᱟᱹᱭ ᱟᱯᱮᱭᱟ ᱡᱮ ᱡᱟᱦᱟᱸᱭ ᱱᱤᱭᱟᱹ ᱯᱞᱟᱴᱯᱷᱚᱨᱢ ᱨᱮ ᱠᱚᱱᱴᱤᱱᱤᱭᱩ ᱠᱟᱹᱢᱤᱭᱮᱫᱟᱭ, ᱠᱚᱱᱴᱤᱱᱤᱭᱩ ᱟᱢ ᱪᱟᱦᱮ ᱡᱟᱦᱟᱸ ᱢᱤᱫᱴᱮᱱ ᱵᱷᱤᱰᱤᱭᱳ ᱟᱯᱞᱳᱰ, ᱪᱟᱦᱮ ᱵᱟᱨᱭᱟ ᱵᱷᱤᱰᱤᱭᱳ ᱟᱯᱞᱳᱰ, ᱪᱟᱦᱮ ᱯᱮᱭᱟ ᱵᱷᱤᱰᱤᱭᱳ ᱟᱯᱞᱳᱰ, ᱟᱢ ᱪᱮᱫᱠᱟᱢ ᱫᱟᱲᱮᱭᱟᱜᱼᱟ ᱱᱚᱝᱠᱟ ᱜᱮ ᱟᱯᱞᱳᱰ ᱢᱮ᱾ ᱟᱨ ᱚᱱᱮ ᱚᱱᱟ ᱜᱮ ᱟᱢ ᱠᱚᱱᱴᱤᱱᱤᱭᱩ ᱡᱮᱱᱚ ᱟᱢᱟᱜ ᱪᱮᱱᱮᱞ ᱨᱮ ᱟᱯᱞᱳᱰ ᱢᱮ᱾ ᱟᱢ ᱡᱩᱫᱤ ᱤᱧ ᱞᱮᱠᱟᱱᱟᱜ ᱵᱷᱤᱰᱤᱭᱳᱢ ᱠᱚᱨᱟᱣᱮᱫ ᱠᱟᱱᱟ ᱟᱨ ᱟᱢ ᱡᱩᱫᱤ ᱵᱞᱚᱜᱤᱝ, ᱠᱩᱠᱤᱝ ᱵᱚᱞᱚ ᱟᱨ ᱦᱮᱱ ᱮᱢᱟᱱ ᱛᱮᱱᱚ ᱟᱨ ᱮᱱᱴᱟᱨᱴᱮᱱᱢᱮᱱᱴ ᱢᱩᱵᱷᱤ ᱵᱚᱞᱚ ᱟᱨ ᱥᱚᱨᱴ ᱥᱤᱱ ᱵᱷᱤᱰᱤᱭᱳ ᱚᱱᱠᱟᱱᱟᱜ ᱡᱩᱫᱤᱢ ᱠᱚᱨᱟᱣᱮᱫᱟ, ᱛᱟᱦᱚᱞᱮ ᱚᱱᱟ ᱫᱚ ᱠᱟᱹᱡ ᱴᱟᱭᱤᱢᱮ ᱦᱟᱛᱟᱭᱟ᱾ ᱛᱚ ᱟᱢ ᱡᱩᱫᱤ ᱤᱧ ᱥᱮᱢ ᱨᱤᱞᱮᱴᱮᱰ ᱵᱷᱤᱰᱤᱭᱳᱢ ᱠᱚᱵᱷᱟᱨᱮᱜᱼᱟ, ᱛᱟᱦᱚᱞᱮ ᱟᱨ ᱱᱤᱭᱩᱡᱽ ᱨᱤᱞᱮᱴᱮᱰ ᱵᱷᱤᱰᱤᱭᱳᱢ ᱡᱩᱫᱤ ᱠᱚᱵᱷᱟᱨᱮᱜᱼᱟ, ᱛᱟᱦᱚᱞᱮ ᱟᱢ ᱰᱮᱞᱤ ᱜᱮ ᱵᱷᱤᱰᱤᱭᱳ ᱟᱯᱞᱳᱰ ᱞᱟᱜᱟᱣ ᱟᱢᱟ᱾ ᱛᱚ ᱚᱱᱟ ᱠᱷᱟᱹᱛᱤᱨ ᱛᱮ ᱟᱯᱮᱧ ᱞᱟᱹᱭ ᱟᱯᱮᱭᱟ, ᱤᱭᱩᱴᱩᱵᱽ ᱨᱮ ᱟᱹᱰᱤ ᱟᱭᱢᱟ ᱦᱚᱲ ᱜᱮ ᱵᱷᱤᱰᱤᱭᱳ ᱠᱚᱨᱟᱣ ᱠᱟᱛᱮ ᱯᱷᱮᱢᱟᱥᱚᱜ ᱠᱟᱱᱟ ᱠᱚ, ᱢᱟᱱᱤ ᱦᱚᱸ ᱟᱨᱱᱮᱜᱼᱟ ᱠᱚ, ᱟᱨ ᱟᱹᱰᱤ ᱟᱭᱢᱟ ᱦᱚᱲ ᱦᱚᱸ ᱵᱷᱤᱰᱤᱭᱳ ᱠᱚᱨᱟᱣ ᱠᱚᱨᱟᱣ ᱛᱮ ᱰᱤᱢᱳᱴᱤᱵᱷᱮᱴᱚᱜ ᱠᱟᱱᱟ ᱠᱚ᱾ ᱛᱚ ᱩᱱᱠᱩ ᱦᱚᱲ ᱞᱟᱹᱜᱤᱫ ᱤᱧ ᱱᱚᱣᱟ ᱥᱚᱱᱫᱮᱥ ᱤᱧ ᱮᱢᱟ ᱡᱮ ᱟᱯᱮ ᱦᱚᱸ ᱱᱚᱰᱮ ᱫᱟᱲᱮᱭᱟᱜᱼᱟ ᱯᱮ᱾ ᱛᱚ ᱢᱮᱦᱱᱚᱛ ᱟᱨ ᱠᱚᱱᱴᱤᱱᱤᱭᱩ ᱣᱟᱨᱠᱤᱝ, ᱚᱱᱮ ᱚᱱᱟ ᱯᱷᱚᱞᱳ ᱦᱩᱭᱩᱜ ᱛᱟᱯᱮᱭᱟ᱾ ᱟᱨ ᱟᱯᱮ ᱵᱟᱰᱟᱭ ᱦᱩᱭᱩᱜ ᱛᱟᱯᱮᱭᱟ ᱱᱤᱛᱚᱜ ᱱᱤᱭᱟᱹ ᱯᱞᱟᱴᱯᱷᱚᱨᱢ ᱨᱮ ᱪᱮᱫ ᱪᱟᱞᱟᱜ ᱠᱟᱱᱟ, ᱚᱠᱟ ᱨᱤᱞᱮᱴᱮᱰᱟᱜ ᱦᱚᱲ ᱡᱟᱹᱥᱛᱤ ᱟᱯᱞᱳᱰ ᱮᱫᱟ ᱠᱚ, ᱟᱯᱮ ᱱᱚᱣᱟ ᱨᱤᱞᱮᱴᱮᱰᱟᱜ ᱜᱮ ᱵᱷᱤᱰᱤᱭᱳ ᱵᱮᱱᱟᱣ ᱦᱩᱭᱩᱜ ᱛᱟᱯᱮᱭᱟ᱾ ᱟᱯᱮ ᱦᱚᱲᱟᱜ ᱪᱟᱦᱤᱫᱟ ᱚᱱᱩᱡᱟᱭᱤ ᱥᱮ ᱦᱚᱲ ᱚᱠᱟ ᱠᱷᱚᱡ ᱮᱫᱟ ᱠᱚ, ᱟᱯᱮ ᱡᱩᱫᱤ ᱱᱚᱣᱟ ᱜᱮ ᱮᱢ ᱫᱟᱲᱮᱭᱟᱠᱚᱣᱟ ᱯᱮ ᱥᱮ ᱦᱚᱲ ᱚᱠᱟ ᱠᱷᱚᱡ ᱮᱫᱟ ᱠᱚ ᱱᱚᱣᱟ ᱡᱩᱫᱤ ᱮᱢ ᱫᱟᱲᱮᱭᱟᱠᱚᱣᱟ ᱯᱮ, ᱛᱟᱦᱚᱞᱮ ᱟᱯᱮ ᱱᱤᱭᱟᱹ ᱯᱞᱟᱴᱯᱷᱚᱨᱢ ᱠᱷᱚᱱ ᱫᱚ ᱥᱟᱯᱳᱨᱴ ᱯᱮ ᱧᱟᱢᱟ᱾